ᱟᱥᱟᱢ ᱯᱚᱱᱚᱛ ᱠᱳᱠᱲᱟᱡᱷᱟᱲ ᱦᱚᱱᱚᱛ ᱜᱳᱥᱟᱭᱜᱟᱸᱣ ᱨᱮᱱᱟᱜ ᱜᱟᱵᱩᱨᱪᱟᱸᱫᱽ ᱨᱮ ᱛᱮᱦᱮᱧ ᱚᱞ ᱥᱟᱱᱛᱟᱞ ᱥᱴᱩᱰᱮᱱᱴ ᱤᱭᱩᱱᱤᱭᱚᱱ ᱜᱳᱥᱟᱭᱜᱟᱸᱣ ᱟᱧᱪᱚᱞᱤᱠ ᱠᱚᱢᱤᱴᱤᱭᱟᱜ ᱟᱹᱭᱩᱨ ᱛᱮ ᱚᱱᱟ ᱴᱚᱴᱷᱟ ᱨᱮᱱ ᱦᱚᱲ ᱠᱚ ᱥᱟᱶᱛᱮ ᱢᱤᱫᱴᱟᱝ ᱜᱟᱯᱟᱞᱢᱟᱨᱟᱣ ᱦᱩᱭ ᱮᱱᱟ, ᱡᱟᱦᱟᱸ ᱫᱚ ᱟᱯᱱᱟᱨᱟᱜ ᱡᱟᱹᱛᱤ, ᱥᱟᱶᱛᱟ, ᱫᱷᱚᱨᱚᱢ ᱨᱮᱱᱟᱜ ᱟᱹᱱ ᱟᱹᱨᱤ ᱪᱮᱛᱟᱱ ᱨᱮᱠᱚ ᱪᱟᱨᱪᱟ ᱠᱮᱫᱟ᱾ ᱡᱮ ᱫᱟᱨᱟᱭ ᱠᱟᱱ 6 ᱡᱩᱱ ᱨᱮ ᱢᱤᱫᱴᱮᱡ ᱠᱟᱞᱪᱟᱨᱟᱞ ᱨᱮᱞᱤ ᱢᱮᱱᱟᱜᱼᱟ, ᱚᱠᱟᱴᱟᱜ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱳᱥᱟᱭᱜᱟᱸᱣ ᱰᱤᱥᱴᱨᱤᱠᱴ ᱠᱚᱢᱤᱴᱤ ᱱᱤᱭᱮᱛᱮ ᱦᱚᱦᱚᱜ ᱠᱟᱱᱟ᱾ ᱛᱚᱵᱮ ᱚᱱᱟ ᱫᱚ ᱜᱳᱥᱟᱭᱜᱟᱸᱣ ᱨᱮ ᱮᱦᱚᱵᱚᱜᱼᱟ᱾ ᱜᱳᱥᱟᱭᱜᱟᱸᱣ ᱚᱱᱟ ᱵᱟᱥ ᱥᱴᱮᱱᱰ ᱠᱷᱚᱱ ᱮᱦᱚᱵ ᱠᱟᱛᱮ ᱪᱟᱹᱨᱟᱹᱞᱤ ᱥᱮᱫ ᱞᱮᱠᱟᱛᱮ ᱦᱟᱸᱰᱮ SDO office ᱴᱷᱮᱡ ᱢᱩᱪᱟᱹᱫᱚᱜᱼᱟ ᱟᱨ ᱚᱸᱰᱮ ᱢᱤᱫᱴᱮᱡ ᱥᱢᱟᱨᱚᱠ ᱯᱚᱛᱨᱚ ᱮᱢ ᱜᱚᱴᱟᱣ ᱟᱠᱟᱱᱟ᱾ ᱛᱚᱵᱮ ᱚᱱᱟ ᱠᱟᱞᱪᱟᱨᱟᱞ ᱨᱮᱞᱤ ᱨᱮᱫᱚ ᱱᱤᱭᱟᱹ ᱜᱮᱞᱮ ᱫᱮᱠᱷᱟᱣᱟ, ᱟᱵᱚ ᱦᱚᱲᱟᱜ ᱞᱟᱭᱼᱞᱟᱠᱪᱟᱨ ᱪᱮᱫ ᱠᱚ ᱢᱮᱱᱟᱜᱼᱟ ᱠᱟᱞᱪᱟᱨᱟᱞ ᱨᱮ, ᱡᱮᱨᱚᱠᱚᱢ ᱦᱟᱴᱟᱜ ᱠᱚ ᱠᱷᱚᱱ ᱥᱤᱴᱟᱹᱵ ᱠᱚ ᱥᱮ ᱟᱜᱼᱥᱟᱨ ᱠᱚ, ᱛᱩᱢᱫᱟᱜ ᱴᱟᱢᱟᱠ ᱠᱚ, ᱟᱭᱢᱟ ᱫᱷᱚᱨᱚᱱᱟᱜ ᱮᱱᱮᱡ ᱠᱚ᱾ ᱛᱚᱵᱮ ᱱᱚᱣᱟ ᱠᱚ ᱡᱚᱛᱚ ᱚᱱᱟᱨᱮ ᱩᱫᱩᱜ ᱥᱚᱫᱚᱨᱚᱜᱼᱟ᱾ ᱛᱚᱵᱮ ᱱᱚᱣᱟ ᱠᱟᱞᱪᱟᱨᱟᱞ ᱨᱮᱞᱤ ᱫᱚ ᱢᱤᱫᱴᱮᱡ ᱞᱟᱲᱟᱣᱱᱟ ᱠᱟᱱᱟ, ᱥᱟᱫᱷᱟᱨᱚᱱ ᱨᱮᱭᱟᱜ ᱞᱟᱲᱟᱣᱱᱟ ᱠᱟᱱᱟ᱾ ᱥᱚᱨᱠᱟᱨ ᱵᱟᱰᱟᱭ ᱦᱚᱪᱚᱭᱮ ᱡᱮ ᱟᱞᱮ ᱫᱚ ᱪᱟ ᱡᱚᱱᱚᱜᱳᱥᱴᱤ ᱫᱚ ᱵᱟᱝ ᱠᱟᱱᱟᱞᱮ, ᱟᱞᱮᱭᱟᱜ ᱫᱚ ᱱᱚᱣᱟ ᱢᱮᱱᱟᱜᱼᱟ, ᱠᱚᱞᱟ ᱥᱚᱝᱥᱠᱨᱤᱛᱤ ᱢᱮᱱᱟᱜᱼᱟ, ᱡᱮ ᱱᱤᱡ ᱵᱷᱟᱥᱟ ᱢᱮᱱᱟᱜ ᱛᱟᱞᱮᱭᱟ, ᱱᱤᱡᱮᱨᱟᱜ ᱰᱮᱸᱜᱟ ᱵᱟᱸᱫᱮᱭᱟᱜ ᱢᱮᱱᱟᱜ ᱛᱟᱞᱮᱭᱟ᱾ ᱱᱚᱣᱟ ᱠᱚ ᱡᱚᱛᱚ ᱥᱚᱨᱠᱟᱨ ᱞᱮ ᱫᱮᱠᱷᱟᱣᱟᱭᱟ ᱟᱨ ᱱᱤᱭᱟᱹ ᱞᱮ ᱢᱮᱛᱟᱭᱟ ᱡᱮ ᱟᱞᱮ ᱫᱚ ᱪᱟ ᱡᱚᱱᱚᱜᱳᱥᱴᱤ ᱫᱚ ᱵᱟᱝ ᱠᱟᱱᱟᱞᱮ ᱟᱨ ᱛᱤᱥ ᱦᱚᱸ ᱵᱟᱞᱮ ᱦᱩᱭ ᱫᱟᱲᱮᱭᱟᱜᱼᱟ᱾ ᱟᱞᱮ ᱫᱚ ᱠᱟᱥᱴ ᱥᱟᱨᱴᱤᱯᱷᱤᱠᱮᱴ ᱮᱢᱟᱣ ᱞᱮᱠᱷᱟᱡ ᱥᱟᱱᱛᱟᱞ ᱦᱤᱥᱟᱹᱵ ᱛᱮᱜᱮ ᱮᱢᱟᱣ ᱡᱟᱹᱨᱩᱲᱟ ᱟᱨ ᱮᱢ ᱛᱮᱜᱮ ᱞᱟᱜᱟᱜ᱾